ᱵᱷᱤᱲᱠᱟᱹ ᱵᱷᱤᱲᱠᱤ ᱢᱟᱹᱱᱢᱤ, ᱵᱟᱝ ᱫᱚ ᱦᱟᱱᱛᱮ ᱵᱟᱝ ᱫᱚ ᱱᱚᱛᱮ, ᱵᱟᱝ ᱠᱚ ᱵᱤᱪᱟᱹᱨ ᱟᱯᱱᱮ᱾ ᱡᱚᱦᱟᱨ, ᱤᱧ ᱜᱮ ᱦᱟᱡᱟᱢ ᱵᱟᱥᱠᱮ᱾ ᱛᱮᱦᱮᱧ ᱥᱮᱪᱮᱫ ᱥᱟᱦᱴᱟ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱛᱮᱦᱮᱧᱟᱜ ᱧᱮᱞ ᱢᱟᱲᱟᱝ ᱨᱮ ᱢᱤᱫ ᱩᱪᱷᱟᱹᱱ, ᱛᱤᱱᱟᱹᱝ ᱜᱚᱢᱠᱮ ᱠᱚᱣᱟᱜ ᱱᱮᱦᱚᱨ ᱟᱨ ᱱᱚᱣᱟ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱱᱮᱦᱚᱨ, ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱟᱜᱼᱟ, ᱥᱟᱱᱟᱢ ᱠᱚ ᱴᱷᱮᱱ ᱞᱮ ᱟᱥᱚᱜ ᱠᱟᱱᱟ, ᱡᱮᱢᱚᱱ ᱥᱟᱱᱟᱢ ᱴᱷᱟᱶ ᱨᱮ ᱡᱚᱛᱚ ᱞᱮᱠᱟᱱ ᱡᱟᱭᱜᱟ ᱨᱮ ᱚᱞ ᱪᱤᱠᱤ ᱛᱮᱜᱮ ᱵᱚ ᱚᱞ ᱢᱟ᱾ ᱱᱤᱛᱚᱜᱟᱜ ᱤᱱᱴᱟᱨᱱᱮᱴ ᱡᱩᱜᱽ ᱨᱮ social media, WhatsApp, Facebook, Instagram ᱮᱢᱟᱱ ᱠᱚᱨᱮ ᱥᱟᱢᱟᱝ ᱥᱟᱦᱴᱟ ᱨᱮ ᱟᱨ ᱩᱱᱩᱫᱩᱜ ᱠᱚᱨᱮ ᱚᱞ ᱪᱤᱠᱤ ᱛᱮᱜᱮ ᱵᱚ ᱚᱞ ᱢᱟ᱾ ᱢᱟ ᱛᱚᱵᱮ ᱛᱮᱦᱮᱧᱟᱜ ᱩᱪᱷᱟᱹᱱ ᱥᱟᱱᱟᱢ ᱠᱚᱵᱚ ᱵᱟᱲᱟᱭ ᱫᱟᱲᱮᱭᱟᱜᱼᱟ᱾ ᱛᱚᱵᱮ ᱠᱷᱟᱱ ᱢᱟ ᱱᱤᱛᱚᱜ ᱫᱚ ᱥᱟᱛᱟᱢ ᱥᱮᱫ ᱤᱧ ᱟᱹᱭᱩᱨ ᱟᱹᱜᱩ ᱵᱚᱱᱟ᱾ ᱢᱟᱲᱟᱝᱟᱜ ᱧᱮᱞᱮᱱ ᱨᱮᱵᱚᱱ ᱧᱮᱞ ᱞᱟᱜᱼᱟ ᱯᱟᱹᱨᱤᱥ ᱨᱮᱱᱟᱜ ᱦᱟᱹᱴᱤᱧ ᱠᱚ, ᱧᱩᱛᱩᱢ ᱠᱚ᱾ ᱛᱮᱦᱮᱧ ᱫᱚ ᱯᱟᱹᱨᱤᱥ ᱨᱮᱱᱟᱜ ᱟᱹᱨᱩ ᱠᱟᱛᱷᱟ ᱠᱚᱵᱚᱱ ᱵᱟᱰᱟᱭ ᱞᱮᱜᱮ᱾ ᱢᱟ ᱛᱚᱵᱮ ᱢᱩᱪᱟᱹᱫ ᱫᱷᱟᱹᱨᱤᱡ ᱟᱞᱮ ᱥᱟᱶ ᱡᱚᱲᱟᱣ ᱨᱮᱯᱮ ᱛᱟᱦᱮᱱᱟ᱾ ᱯᱟᱹᱨᱤᱥ ᱟᱹᱨᱩ ᱠᱟᱛᱷᱟ᱾ ᱟᱹᱲᱟᱹ ᱠᱚᱫᱚ ᱟᱠᱚ ᱟᱠᱚᱣᱟᱜ ᱯᱟᱹᱨᱤᱥ ᱨᱮ ᱢᱮᱱᱟᱜ ᱠᱚᱣᱟ, ᱢᱮᱱᱠᱷᱟᱱ ᱚᱱᱟ ᱠᱚᱫᱚ ᱡᱮᱱᱮᱫ ᱟᱨᱵᱟᱝ ᱡᱩᱴᱤᱡ ᱠᱚ ᱟᱛᱮ, ᱵᱟᱝᱠᱷᱟᱱ ᱤᱱᱠᱟᱹ ᱛᱮᱦᱚᱸ ᱮᱴᱟᱜ ᱯᱟᱹᱨᱤᱥ ᱟᱹᱲᱟᱹ ᱞᱮᱠᱟ ᱠᱚ ᱠᱟᱹᱢᱤᱭᱟ᱾ ᱰᱷᱮᱨ ᱠᱟᱭ ᱛᱮᱫᱚ ᱧᱩᱱᱩᱢ, ᱜᱩᱱᱩᱱ, ᱠᱟᱱᱣᱟ ᱟᱨ ᱛᱚᱱᱚᱲ ᱯᱟᱹᱨᱤᱥ ᱨᱤᱱ ᱟᱹᱲᱟᱹ ᱠᱚᱨᱮ ᱚᱱᱠᱟ ᱫᱚ ᱧᱮᱞᱚᱜᱼᱟ᱾ ᱱᱤᱛᱚᱜ ᱵᱚ ᱧᱮᱞᱟ ᱧᱩᱱᱩᱢ ᱠᱷᱚᱱ ᱠᱟᱱᱣᱟ᱾ ᱟᱵᱚ ᱵᱚ ᱢᱮᱱᱟ, "ᱚᱸᱰᱮ ᱢᱤᱫᱴᱟᱝ ᱩᱞ ᱫᱟᱨᱮ ᱟᱠᱟᱱᱟ᱾" ᱱᱚᱣᱟ ᱨᱮ ᱫᱟᱨᱮ ᱧᱩᱱᱩᱢ ᱯᱟᱹᱨᱤᱥ ᱨᱮᱭᱟᱜ ᱠᱟᱱ ᱨᱮᱦᱚᱸ ᱠᱟᱱᱣᱟ ᱯᱟᱹᱨᱤᱥ ᱞᱮᱠᱟᱭ ᱠᱟᱹᱢᱤ ᱠᱟᱱᱟ᱾ ᱚᱱᱠᱟᱜᱮ ᱠᱟᱱᱣᱟ ᱠᱷᱚᱱ ᱧᱩᱱᱩᱢ, ᱮᱱᱮᱡ ᱧᱮᱞᱮ ᱥᱮᱱᱚᱜ ᱠᱟᱱᱟ᱾ ᱱᱚᱰᱮ ᱮᱱᱮᱡ ᱫᱚ ᱠᱟᱱᱣᱟ ᱯᱟᱹᱨᱤᱥ ᱨᱮᱭᱟᱜ ᱠᱟᱱ ᱨᱮᱦᱚᱸ ᱧᱩᱱᱩᱢ ᱯᱟᱹᱨᱤᱥ ᱞᱮᱠᱟᱭ ᱛᱤᱸᱜᱩ ᱟᱠᱟᱱᱟ᱾ ᱜᱩᱱᱩᱱ ᱠᱷᱚᱱ ᱠᱟᱱᱣᱟ᱾ ᱱᱚᱰᱮ ᱵᱚ ᱢᱮᱱᱟ, ᱫᱟᱨᱮ ᱨᱚᱦᱚᱲᱚᱜ ᱠᱟᱱᱟ᱾ ᱱᱚᱣᱟ ᱨᱚᱲ ᱨᱮᱫᱚ ᱨᱚᱦᱚᱲ ᱫᱚ ᱜᱩᱱᱩᱱ ᱯᱟᱹᱨᱤᱥ ᱨᱮᱭᱟᱜ ᱠᱟᱱ ᱨᱮᱦᱚᱸ, ᱠᱟᱱᱣᱟ ᱯᱟᱹᱨᱤᱥ ᱞᱮᱠᱟᱭ ᱠᱟᱹᱢᱤ ᱠᱟᱱᱟ᱾ ᱟᱨᱦᱚᱸ ᱵᱚ ᱢᱮᱱᱟ, ᱠᱟᱱᱣᱟ ᱠᱷᱚᱱ ᱜᱩᱱᱩᱱ᱾ ᱥᱮᱱ ᱦᱚᱲ ᱫᱚᱠᱚ ᱥᱮᱱ ᱮᱱᱟ, ᱛᱟᱦᱮᱸ ᱦᱚᱲ ᱫᱚᱠᱚ ᱛᱟᱦᱮᱸᱭᱮᱱᱟ᱾ ᱱᱚᱰᱮ ᱥᱮᱱ ᱫᱚ ᱠᱟᱱᱣᱟ ᱯᱟᱹᱨᱤᱥ ᱨᱮᱭᱟᱜ ᱠᱟᱱ ᱨᱮᱦᱚᱸ, ᱦᱚᱲ ᱨᱮᱭᱟᱜ ᱜᱩᱱᱮ ᱞᱟᱹᱭᱮᱫ ᱛᱮ ᱜᱩᱱᱩᱱ ᱯᱟᱹᱨᱤᱥ ᱞᱮᱠᱟᱭ ᱠᱟᱹᱢᱤ ᱠᱟᱱᱟ᱾ ᱟᱨᱦᱚᱸ ᱧᱩᱱᱩᱢ ᱠᱷᱚᱱ ᱜᱩᱱᱩᱱ᱾ ᱦᱟᱥᱟ ᱦᱚᱲᱢᱚ ᱦᱚᱭ ᱡᱤᱵᱚᱱ ᱵᱟᱭ ᱛᱟᱦᱮᱱᱟ᱾ ᱱᱚᱰᱮ ᱦᱟᱥᱟ ᱟᱨ ᱦᱚᱭ ᱫᱚ ᱧᱩᱱᱩᱢ ᱯᱟᱹᱨᱤᱥ ᱨᱮᱭᱟᱜ ᱠᱟᱱ ᱨᱮᱦᱚᱸ, ᱦᱚᱲᱢᱚ ᱟᱨ ᱡᱤᱵᱚᱱ ᱨᱮᱭᱟᱜ ᱜᱩᱱ ᱛᱮᱫ ᱠᱤᱱ ᱞᱟᱹᱭᱮᱜᱼᱟ, ᱚᱱᱟᱛᱮ ᱜᱩᱱᱩᱱ ᱯᱟᱹᱨᱤᱥ ᱞᱮᱠᱟ ᱠᱤᱱ ᱛᱤᱸᱜᱩ ᱟᱠᱟᱱᱟ᱾ ᱛᱚᱱᱚᱲ ᱠᱷᱚᱱ ᱠᱟᱱᱣᱟ᱾ ᱫᱮᱞᱟ ᱞᱚᱜᱚᱱᱚᱜ ᱢᱮ᱾ ᱱᱚᱰᱮ ᱞᱚᱜᱚᱱ ᱫᱚ ᱛᱚᱱᱚᱲ ᱯᱟᱹᱨᱤᱥ ᱨᱮᱭᱟᱜ ᱠᱟᱱ ᱨᱮᱦᱚᱸ, ᱠᱟᱱᱣᱟ ᱯᱟᱹᱨᱤᱥ ᱨᱮᱭᱟᱜ ᱮ ᱠᱟᱹᱢᱤ ᱠᱟᱱᱟ᱾ ᱚᱱᱠᱟᱜᱮ ᱛᱚᱱᱚᱲ ᱠᱷᱚᱱ ᱜᱩᱱᱩᱱ᱾ ᱦᱤᱥᱤᱫ ᱦᱤᱥᱤᱫ ᱦᱚᱭ ᱟᱹᱰᱤ ᱥᱟᱦᱟᱲᱟ᱾ ᱱᱚᱰᱮ ᱦᱤᱥᱤᱫ ᱦᱤᱥᱤᱫ ᱫᱚ ᱛᱚᱱᱚᱲ ᱯᱟᱹᱨᱤᱥ ᱨᱮᱭᱟᱜ ᱠᱟᱱ ᱨᱮᱦᱚᱸ, ᱦᱚᱭ ᱨᱮᱭᱟᱜ ᱜᱩᱱᱮ ᱞᱟᱹᱭᱮᱫᱼᱟ, ᱚᱱᱟᱛᱮ ᱜᱩᱱᱩᱱ ᱯᱟᱹᱨᱤᱥ ᱞᱮᱠᱟᱭ ᱛᱤᱸᱜᱩ ᱟᱠᱟᱱᱟ᱾ ᱟᱹᱭᱟᱹᱛ ᱨᱮ ᱟᱹᱲᱟᱹ ᱠᱚᱨᱮᱭᱟᱜ ᱯᱟᱹᱨᱤᱥ ᱟᱹᱯᱟᱹᱨᱩ ᱟᱨ ᱵᱟᱝ ᱵᱚᱫᱚᱞ ᱚᱱᱮ ᱚᱱᱠᱟ ᱦᱚᱸ ᱦᱩᱭᱩᱜᱼᱟ᱾ ᱩᱱ ᱡᱚᱦᱚᱜ ᱫᱚ ᱚᱱᱟ ᱠᱚᱫᱚ ᱟᱹᱨᱩ ᱟᱠᱟᱱ ᱯᱟᱹᱨᱤᱥ ᱨᱮᱜᱮ ᱠᱚ ᱞᱮᱠᱷᱟᱜᱼᱟ᱾ ᱛᱮᱦᱮᱧᱟᱜ ᱧᱮᱞᱮᱱ ᱚᱠᱟ ᱞᱮᱠᱟ ᱵᱚᱱ ᱟᱹᱭᱠᱟᱹᱣ ᱠᱮᱜᱼᱟ? ᱛᱤᱱᱟᱹᱜ ᱵᱚᱱ ᱪᱮᱫ ᱦᱚᱪᱚᱭᱮᱫ ᱠᱚᱣᱟ ᱪᱮ ᱟᱨ ᱵᱟᱝᱠᱷᱟᱱ ᱵᱚᱱ ᱪᱮᱫᱚᱜ ᱠᱟᱱᱟ? ᱠᱚᱢᱮᱱᱴ ᱠᱟᱛᱮ ᱵᱚᱱ ᱵᱟᱰᱟᱭ ᱦᱚᱪᱚ ᱞᱮᱭᱟ᱾ ᱟᱨ ᱱᱟᱣᱟ ᱱᱟᱣᱟ ᱦᱚᱲ ᱴᱷᱮᱱ ᱥᱮᱴᱮᱨᱚᱜ ᱞᱟᱹᱜᱤᱫ ᱛᱮ ᱥᱮᱭᱟᱨ ᱫᱚ ᱟᱹᱰᱤ ᱞᱟᱹᱠᱛᱤ ᱠᱟᱱ ᱜᱮᱭᱟ᱾ ᱟᱨ ᱥᱟᱵᱥᱠᱨᱟᱭᱤᱵ ᱦᱚᱪᱚ ᱫᱚ ᱟᱞᱚ ᱵᱚ ᱦᱤᱲᱤᱧ ᱢᱟ᱾ ᱢᱟ ᱛᱚᱵᱮ ᱠᱷᱟᱱ ᱛᱮᱦᱮᱧᱟᱜ ᱧᱮᱞᱮᱱ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ᱾